ᱟᱪᱪᱷᱟ ᱵᱟᱹᱵᱩ, ᱟᱹᱵᱤᱱ ᱞᱟᱹᱭ ᱵᱤᱱ, ᱟᱨ ᱱᱩᱭ ᱦᱟᱸᱜ ᱵᱤᱱ ᱩᱨᱩᱢᱮᱭᱟ ᱵᱤᱱ? ᱦᱳᱭ᱾ ᱟᱨ ᱧᱩᱛᱩᱢ ᱪᱮᱫ ᱠᱟᱱ ᱛᱟᱭᱟ? ᱞᱚᱠᱷᱚᱱ ᱠᱤᱥᱠᱩ, ᱟᱨ ᱱᱩᱭ ᱫᱚ ᱛᱟᱹᱞᱤᱧ ᱠᱟᱠᱟ ᱠᱟᱱᱟᱭ᱾ ᱠᱟᱠᱟ ᱠᱟᱱᱟᱭ᱾ ᱦᱳᱭ᱾ ᱮᱱᱠᱷᱟᱱ ᱱᱚᱜᱼᱚᱭ ᱡᱮ ᱦᱟᱸᱜ ᱱᱚᱰᱮ ᱰᱤᱯᱷᱟᱨᱮᱱᱥᱚᱜ ᱠᱟᱱᱟ, ᱚᱠᱟ ᱞᱮᱠᱟ ᱠᱟᱠᱟ ᱠᱟᱱ ᱵᱤᱱ? ᱱᱩᱭ ᱢᱟᱛᱚ ᱠᱤᱥᱠᱩ ᱠᱟᱱᱟᱭ ᱟᱨ ᱟᱹᱵᱤᱱ ᱦᱟᱸᱜ ᱢᱩᱨᱢᱩ ᱠᱟᱱᱟ ᱵᱤᱱ᱾ ᱚᱱᱟ ᱫᱚ ᱟᱭᱳᱼᱵᱟᱵᱟ ᱦᱤᱥᱟᱹᱵ ᱚᱠᱟ ᱞᱮᱠᱟ ᱱᱟᱦᱟᱜ ᱠᱤᱱ ᱥᱟᱹᱜᱟᱹᱭ ᱠᱤᱱ ᱥᱟᱵ ᱞᱮᱫᱟ᱾ ᱮᱱᱠᱷᱟᱱ ᱚᱱᱟ ᱦᱤᱥᱟᱹᱵ ᱜᱮ ᱟᱹᱞᱤᱧ ᱢᱟᱠᱤᱱ ᱢᱮᱛᱟᱫ ᱞᱤᱧᱟ ᱠᱟᱠᱟ ᱠᱟᱱᱟᱭ ᱱᱟᱦᱟᱜ, ᱵᱟᱵᱟ ᱦᱚᱸ ᱚᱱᱠᱟ ᱜᱮ ᱢᱮᱛᱟᱫ ᱞᱤᱧᱟᱭ᱾ ᱩᱱᱟᱹᱜ ᱢᱟ ᱵᱟᱹᱠᱤᱱ ᱞᱟᱹᱭ ᱟᱹᱫᱤᱧᱟ ᱠᱤ ᱚᱠᱟ ᱥᱟᱹᱜᱟᱹᱭ ᱛᱮ᱾ ᱠᱷᱟᱱ ᱟᱹᱞᱤᱧ ᱢᱟ ᱱᱤᱛ ᱦᱟᱹᱨᱤᱡ ᱞᱤᱧ ᱵᱟᱰᱟᱭᱟ ᱠᱟᱠᱟ ᱜᱮ ᱱᱤᱛ ᱱᱟᱦᱟᱜ᱾ ᱫᱮᱞᱟ ᱵᱚᱱ ᱠᱩᱞᱤ ᱠᱤᱱᱟ ᱵᱚᱱ, ᱥᱟᱶᱛᱮ ᱡᱟᱦᱟᱸᱭ ᱫᱚ ᱦᱟᱸᱜ ᱱᱩᱠᱤᱱ ᱵᱟᱹᱵᱩ ᱛᱟᱹᱠᱤᱱ ᱢᱮᱱᱟᱜ ᱠᱤᱱᱟ ᱟᱨ ᱩᱱᱤ ᱥᱟᱶᱛᱮ ᱡᱟᱦᱟᱸᱭ ᱟᱠᱷᱲᱟ ᱨᱮ ᱛᱟᱦᱮᱸ ᱠᱟᱱᱟ ᱩᱱᱠᱤᱱᱟᱜ ᱮᱥᱮᱱ᱾ ᱮᱱᱠᱷᱟᱱ ᱫᱮᱞᱟ ᱵᱚᱱ ᱞᱚᱠᱷᱚᱱ ᱠᱤᱥᱠᱩ ᱟᱨ ᱥᱟᱶᱛᱮ ᱟᱹᱵᱤᱱᱟᱜ ᱧᱩᱛᱩᱢ ᱫᱚ ᱦᱟᱸᱜ? ᱱᱟᱨᱟᱭᱚᱱ ᱢᱩᱨᱢᱩ᱾ ᱱᱟᱨᱟᱭᱚᱱ ᱢᱩᱨᱢᱩ᱾ ᱮᱱᱠᱷᱟᱱ ᱱᱩᱠᱤᱱ ᱵᱚᱱ ᱠᱩᱞᱤ ᱠᱤᱱᱟ ᱛᱤᱱᱟᱹᱜ ᱥᱟᱪᱟᱭ, ᱛᱤᱱᱟᱹᱜ ᱮᱲᱮ, ᱛᱤᱱᱟᱹᱜ ᱥᱟᱹᱨᱤ ᱠᱟᱱᱟ ᱱᱚᱣᱟ ᱤᱫᱤ ᱠᱟᱛᱮᱫ᱾ ᱟᱪᱪᱷᱟ ᱵᱟᱹᱵᱩ, ᱟᱹᱵᱤᱱ ᱞᱟᱹᱭ ᱵᱤᱱ, ᱟᱨ ᱱᱩᱭ ᱦᱟᱸᱜ ᱵᱤᱱ ᱩᱨᱩᱢᱮᱭᱟ ᱵᱤᱱ? ᱦᱳᱭ᱾ ᱟᱨ ᱧᱩᱛᱩᱢ ᱪᱮᱫ ᱠᱟᱱ ᱛᱟᱭᱟ? ᱞᱚᱠᱷᱚᱱ ᱠᱤᱥᱠᱩ, ᱟᱨ ᱱᱩᱭ ᱫᱚ ᱛᱟᱹᱞᱤᱧ ᱠᱟᱠᱟ ᱠᱟᱱᱟᱭ᱾ ᱠᱟᱠᱟ ᱠᱟᱱᱟᱭ᱾ ᱦᱳᱭ᱾ ᱮᱱᱠᱷᱟᱱ ᱱᱚᱜᱼᱚᱭ ᱡᱮ ᱦᱟᱸᱜ ᱱᱚᱰᱮ ᱰᱤᱯᱷᱟᱨᱮᱱᱥᱚᱜ ᱠᱟᱱᱟ, ᱚᱠᱟ ᱞᱮᱠᱟ ᱠᱟᱠᱟ ᱠᱟᱱ ᱵᱤᱱ? ᱱᱩᱭ ᱢᱟᱛᱚ ᱠᱤᱥᱠᱩ ᱠᱟᱱᱟᱭ ᱟᱨ ᱟᱹᱵᱤᱱ ᱦᱟᱸᱜ ᱢᱩᱨᱢᱩ ᱠᱟᱱᱟ ᱵᱤᱱ᱾ ᱚᱱᱟ ᱫᱚ ᱟᱭᱳᱼᱵᱟᱵᱟ ᱦᱤᱥᱟᱹᱵ ᱚᱠᱟ ᱞᱮᱠᱟ ᱱᱟᱦᱟᱜ ᱠᱤᱱ ᱥᱟᱹᱜᱟᱹᱭ ᱠᱤᱱ ᱥᱟᱵ ᱞᱮᱫᱟ᱾ ᱮᱱᱠᱷᱟᱱ ᱚᱱᱟ ᱦᱤᱥᱟᱹᱵ ᱜᱮ ᱟᱹᱞᱤᱧ ᱢᱟᱠᱤᱱ ᱢᱮᱛᱟᱫ ᱞᱤᱧᱟ ᱠᱟᱠᱟ ᱠᱟᱱᱟᱭ ᱱᱟᱦᱟᱜ, ᱵᱟᱵᱟ ᱦᱚᱸ ᱚᱱᱠᱟ ᱜᱮ ᱢᱮᱛᱟᱫ ᱞᱤᱧᱟᱭ᱾ ᱩᱱᱟᱹᱜ ᱢᱟ ᱵᱟᱹᱠᱤᱱ ᱞᱟᱹᱭ ᱟᱹᱫᱤᱧᱟ ᱠᱤ ᱚᱠᱟ ᱥᱟᱹᱜᱟᱹᱭ ᱛᱮ᱾ ᱠᱷᱟᱱ ᱟᱹᱞᱤᱧ ᱢᱟ ᱱᱤᱛ ᱦᱟᱹᱨᱤᱡ ᱞᱤᱧ ᱵᱟᱰᱟᱭᱟ ᱠᱟᱠᱟ ᱜᱮ ᱱᱟᱦᱟᱜ᱾ ᱦᱮᱸ, ᱟᱹᱰᱤ ᱱᱟᱯᱟᱭ᱾ ᱟᱨ ᱱᱤᱛ ᱦᱟᱸᱜ ᱚᱱᱠᱟ ᱫᱚ ᱦᱟᱸᱜ ᱛᱤᱱᱟᱹᱜ ᱥᱮᱨᱢᱟ ᱠᱷᱚᱱᱟᱜ ᱦᱟᱸᱜ ᱵᱤᱱ ᱧᱮᱞ ᱠᱤᱱᱟ ᱱᱩᱠᱤᱱ ᱫᱚ ᱦᱟᱸᱜ, ᱡᱟᱦᱟᱸ ᱞᱚᱠᱷᱚᱱ ᱠᱤᱥᱠᱩ ᱛᱟᱹᱠᱤᱱ? 2010 ᱠᱷᱚᱡᱟᱜ ᱟᱹᱞᱤᱧ ᱢᱟ ᱚᱱᱠᱟ ᱢᱟ᱾ ᱪᱤᱠᱟᱹᱛᱮ ᱩᱱᱟᱹᱜ ᱢᱟ ᱵᱟᱹᱞᱤᱧ ᱴᱷᱤᱠᱟᱹ ᱞᱮᱫᱮᱭᱟ᱾ 2010 ᱠᱷᱚᱡᱟᱜ ᱫᱚ ᱯᱩᱨᱟᱹ ᱢᱚᱛᱞᱚᱵ ᱩᱱᱟᱹᱜ ᱫᱚ ᱤᱭᱟᱹ ᱞᱮᱱ ᱜᱮᱭᱟᱞᱤᱧ, ᱦᱟᱨᱟ ᱞᱮᱱ ᱜᱮᱭᱟᱞᱤᱧ, ᱴᱷᱤᱠᱟᱹᱭ ᱜᱮᱭᱟᱞᱤᱧ ᱩᱱᱟᱹᱜ ᱫᱚ᱾ ᱛᱚ ᱱᱩᱠᱤᱱᱟᱜ ᱡᱟᱦᱟᱸ ᱞᱮᱠᱟ ᱟᱹᱵᱤᱱ ᱟᱭᱳ ᱥᱟᱶᱛᱮ ᱱᱩᱠᱤᱱᱟᱜ ᱚᱱᱠᱟᱱᱟᱜ ᱢᱤᱫᱴᱤᱡ ᱱᱚᱝᱠᱟ ᱜᱚᱞᱚᱛ ᱤᱭᱟᱹ ᱨᱮ ᱥᱟᱹᱵᱤᱫᱚᱜ ᱦᱤᱡᱩᱜ ᱠᱟᱱᱟ, ᱛᱚ ᱱᱚᱣᱟ ᱛᱤᱱᱟᱹᱜ ᱮᱲᱮ ᱛᱤᱱᱟᱹᱜ ᱥᱟᱹᱨᱤ ᱠᱟᱱᱟ? ᱱᱚᱣᱟ ᱫᱚ ᱡᱚᱛᱚ ᱮᱲᱮ ᱠᱟᱛᱷᱟ ᱠᱟᱱᱟ᱾ ᱪᱤᱠᱟᱹᱛᱮ ᱟᱹᱞᱤᱧ ᱞᱤᱧ ᱧᱮᱞ ᱟᱠᱟᱫᱮᱭᱟ, ᱟᱹᱞᱤᱧ ᱥᱟᱞᱟᱜ ᱜᱮ ᱛᱟᱦᱮᱱᱟ, ᱟᱹᱞᱤᱧ ᱜᱮ ᱦᱮᱵᱮ ᱦᱟᱨᱟ ᱟᱠᱟᱫ ᱞᱤᱧᱟᱭ᱾ ᱦᱮᱸ, ᱚᱱᱟᱜᱮ ᱟᱹᱞᱤᱧ ᱱᱚᱣᱟ ᱠᱚᱫᱚ ᱡᱚᱛᱚ ᱮᱲᱮ ᱠᱟᱛᱷᱟ ᱠᱟᱱᱟ᱾ ᱡᱟ ᱜᱟᱞᱟᱛ ᱠᱚᱫᱚ ᱵᱟᱭ ᱦᱩᱭ ᱟᱠᱟᱱᱟ, ᱱᱚᱣᱟ ᱫᱚ ᱟᱹᱠᱤᱱᱟᱜ ᱪᱟᱞ ᱠᱟᱱᱟ᱾ ᱡᱟᱦᱟᱸ ᱞᱮᱠᱟᱛᱮ ᱱᱮᱦᱤᱧ ᱯᱷᱟᱥᱟᱣᱮ ᱢᱟ᱾ ᱛᱚ ᱚᱱᱟ ᱤᱫᱤ ᱠᱟᱛᱮ ᱦᱟᱸᱜ, ᱢᱟᱱᱮ ᱟᱹᱵᱤᱱ ᱫᱚ ᱩᱱᱤ ᱫᱚ ᱦᱟᱸᱜ ᱠᱟᱠᱟ ᱥᱟᱹᱜᱟᱹᱭ ᱜᱮ ᱦᱟᱸᱜ ᱵᱤᱱ ᱨᱚᱲᱟᱭ ᱠᱟᱱᱟ ᱱᱤᱛ ᱦᱚᱸ, ᱟᱨ ᱱᱚᱜᱼᱚᱭ ᱟᱹᱵᱤᱱ ᱥᱟᱢᱟᱝ ᱨᱮ ᱢᱮᱱᱟᱜ ᱟᱠᱟᱫᱮᱭᱟ, ᱱᱤᱛ ᱦᱚᱸ ᱠᱟᱠᱟ ᱥᱟᱹᱜᱟᱹᱭ ᱵᱤᱱ ᱢᱮᱛᱟᱭ ᱠᱟᱱᱟ ᱟᱹᱵᱤᱱ ᱦᱟᱸᱜ᱾ ᱦᱳᱭ᱾ ᱡᱟᱦᱟᱸ ᱞᱮᱠᱟ ᱟᱹᱵᱤᱱᱟᱜ ᱚᱱᱠᱟ ᱴᱟᱭᱴᱮᱞ ᱯᱟᱹᱨᱤᱥ ᱨᱮᱢᱟ ᱵᱟᱝ ᱢᱤᱞᱟᱹᱜ ᱠᱟᱱᱟ, ᱮᱱᱠᱷᱟᱱ ᱟᱹᱵᱤᱱ ᱞᱟᱹᱭ ᱵᱤᱱ ᱱᱩᱭ᱾ ᱵᱟᱝ, ᱱᱩᱭ ᱢᱤᱨᱡᱟ ᱢᱩᱨᱢᱩ ᱱᱟᱦᱟᱜ ᱢᱟᱨᱟᱝ ᱠᱚᱲᱟ ᱠᱟᱱᱟᱭ᱾ ᱦᱳᱭ᱾ ᱟᱨ ᱱᱩᱠᱩ ᱜᱤᱫᱽᱨᱟᱹ ᱜᱮ ᱱᱟᱦᱟᱜ, ᱜᱤᱫᱽᱨᱟᱹ ᱠᱷᱚᱱ ᱟᱹᱞᱤᱧ ᱢᱟᱱᱮ ᱥᱠᱩᱞ ᱠᱚ ᱤᱫᱤ ᱟᱹᱜᱩ, ᱟᱹᱞᱤᱧ ᱤᱫᱤ ᱟᱹᱜᱩ ᱠᱤᱱ ᱛᱟᱦᱮᱸᱫ᱾ ᱟᱨ ᱚᱱᱮ ᱡᱮ ᱡᱟᱦᱟᱸ ᱞᱤᱧ ᱢᱟᱲᱟᱝ ᱟᱜ ᱥᱴᱮᱴᱢᱮᱱᱴ ᱠᱚᱞᱤᱧ ᱞᱟᱹᱭ ᱟᱠᱟᱫ, ᱡᱮ ᱱᱩᱠᱩ ᱚᱲᱟᱜ ᱨᱮᱫᱚ ᱟᱹᱞᱤᱧ ᱫᱚ ᱢᱟᱱᱮ ᱯᱟᱹᱨᱣᱟᱹ ᱠᱚᱞᱤᱧ ᱪᱚᱸᱫᱟᱭ ᱛᱟᱦᱮᱸᱫ, ᱢᱟᱹᱰᱤ ᱫᱟᱜ ᱠᱚᱞᱤᱧ ᱟᱹᱜᱩᱭᱟ, ᱥᱩᱠᱨᱤ ᱢᱟᱹᱰᱤ ᱫᱟᱜ ᱠᱚ, ᱟᱨ ᱢᱟᱱᱮ ᱡᱮᱛᱮ ᱨᱚᱠᱚᱢ ᱱᱩᱠᱤᱱ ᱥᱠᱩᱞ ᱟᱹᱜᱩ ᱠᱚ ᱡᱮᱛᱮᱭᱟᱜ ᱟᱹᱞᱤᱧ ᱞᱤᱧ ᱤᱫᱤ ᱟᱹᱜᱩ ᱠᱤᱱ ᱛᱟᱦᱮᱸᱫ᱾ ᱟᱨ ᱩᱱ ᱥᱚᱢᱚᱭ ᱠᱷᱚᱱ ᱜᱮ ᱱᱩᱠᱤᱱ ᱜᱤᱫᱽᱨᱟᱹ ᱫᱚ ᱟᱹᱞᱤᱧ ᱫᱚ ᱠᱟᱠᱟ ᱠᱟᱠᱟ ᱢᱮᱱᱛᱮ ᱜᱮᱠᱤᱱ ᱢᱮᱛᱟ ᱟᱹᱞᱤᱧᱟ᱾ ᱟᱨ ᱟᱹᱞᱤᱧ ᱦᱚᱸ ᱢᱟᱱᱮ ᱚᱲᱟᱜ ᱨᱮᱱ ᱜᱤᱫᱽᱨᱟᱹ ᱞᱮᱠᱟ ᱜᱮᱞᱤᱧ ᱢᱚᱱᱮ ᱟᱠᱟᱫ ᱠᱤᱱᱟ ᱛᱟᱦᱮᱸᱫ᱾ ᱛᱚ ᱱᱚᱰᱮ ᱞᱤᱧ ᱠᱩᱞᱤ ᱵᱤᱱᱟ, ᱛᱚ ᱱᱚᱰᱮ ᱡᱟᱦᱟᱸ ᱞᱮᱠᱟ ᱦᱟᱸᱜ ᱠᱟᱠᱟ ᱠᱟᱠᱟ ᱠᱚ ᱢᱮᱛᱟ ᱵᱤᱱ ᱠᱟᱱᱟ, ᱱᱚᱰᱮ ᱟᱹᱵᱤᱱ ᱚᱠᱟ ᱞᱮᱠᱟ ᱨᱮᱵᱤᱱ ᱥᱮᱴᱮᱨᱮᱱᱟ ᱱᱚᱣᱟ ᱡᱚᱱᱰᱟᱜᱟᱲ ᱟᱹᱛᱩ ᱛᱮ? ᱱᱚᱣᱟ ᱫᱚ 2009 ᱨᱮ, ᱚᱱᱟ ᱟᱹᱞᱤᱧ ᱢᱟᱞᱤᱧ ᱞᱟᱹᱭ ᱠᱮᱜᱼᱟ ᱢᱟᱲᱟᱝ ᱟᱜ ᱤᱭᱟᱹ ᱨᱮᱦᱚᱸ, ᱡᱮ ᱟᱹᱞᱤᱧ ᱫᱚ ᱟᱹᱰᱤ ᱨᱮᱸᱜᱮᱡ ᱟᱨ ᱴᱩᱣᱟᱹᱨ ᱜᱤᱫᱽᱨᱟᱹ ᱠᱟᱱᱟ᱾ ᱱᱩᱠᱩ ᱚᱲᱟᱜ ᱨᱮᱫᱚ ᱢᱟᱱᱮ ᱢᱟᱹᱰᱤ ᱫᱟᱜ ᱟᱹᱜᱩ ᱟᱨ ᱯᱟᱹᱨᱣᱟᱹ ᱠᱚᱞᱤᱧ ᱪᱚᱸᱫᱟ ᱵᱟᱲᱟᱭ ᱛᱟᱦᱮᱸᱫ᱾ ᱟᱹᱞᱤᱧ ᱦᱚᱸ ᱯᱟᱹᱨᱣᱟᱹ ᱞᱤᱧ ᱟᱹᱠᱷᱨᱤᱧ ᱛᱟᱦᱮᱸᱫ, ᱱᱩᱠᱩ ᱚᱲᱟᱜ ᱠᱷᱚᱱ ᱜᱮᱞᱤᱧ ᱤᱫᱤᱭᱟ, ᱤᱱᱟᱹ ᱠᱚᱨᱮ ᱚᱸᱰᱮ ᱜᱮᱞᱤᱧ ᱪᱚᱸᱫᱟᱭ ᱛᱟᱦᱮᱸᱫ᱾ ᱚᱱᱠᱟᱛᱮ ᱚᱱᱟ ᱚᱲᱟᱜ ᱨᱮᱫᱚ ᱦᱮᱡ ᱦᱩᱭᱮᱱᱟ᱾ ᱢᱟᱱᱮ ᱤᱫᱤ ᱟᱹᱜᱩ ᱥᱩᱢᱩᱝ ᱜᱮ ᱥᱮ ᱱᱚᱰᱮ ᱦᱚᱸ ᱟᱹᱵᱤᱱ ᱟᱨᱚ ᱵᱤᱱ ᱵᱟᱥᱟ ᱩᱛᱟᱹᱨ ᱮᱱᱟ ᱱᱚᱝᱠᱟ ᱦᱟᱸᱜ? ᱵᱟᱝ ᱜᱮ, ᱵᱟᱥᱟ ᱠᱚᱫᱚ ᱵᱟᱝ ᱜᱮ, ᱱᱚᱰᱮ ᱠᱷᱚᱱ ᱜᱮᱞᱤᱧ ᱤᱫᱤᱭᱟ ᱟᱨ ᱚᱲᱟᱜ ᱨᱮᱞᱤᱧ ᱟᱹᱠᱷᱨᱤᱧ ᱛᱟᱦᱮᱸᱫ ᱫᱚ᱾ ᱟᱹᱞᱤᱧ ᱫᱚ ᱵᱟᱥᱟ ᱠᱚᱫᱚ ᱵᱟᱹᱞᱤᱧ ᱵᱟᱥᱟᱜᱼᱟ᱾ ᱛᱚ ᱱᱚᱝᱠᱟ ᱦᱚᱸ ᱟᱸᱡᱚᱢ ᱟᱠᱟᱱᱟ, ᱡᱟᱦᱟᱸ ᱞᱮᱠᱟ ᱟᱹᱵᱤᱱ ᱱᱚᱰᱮ ᱵᱤᱱ ᱛᱟᱦᱮᱱ ᱠᱟᱱᱟ ᱢᱮᱱᱛᱮ, ᱚᱱᱠᱟ ᱦᱚᱸ ᱚᱱᱠᱟ ᱵᱷᱤᱰᱤᱭᱳ ᱢᱟᱫᱽᱫᱷᱚᱢ ᱨᱮ ᱧᱮᱞ ᱦᱩᱭ ᱠᱟᱱᱟ, ᱟᱸᱡᱚᱢ ᱦᱩᱭ ᱠᱟᱱᱟ ᱡᱮ ᱩᱱᱠᱤᱱ ᱠᱤᱱ ᱛᱟᱦᱮᱱᱟ ᱱᱚᱰᱮ ᱜᱮ, ᱟᱨ ᱥᱟᱶᱛᱮ ᱟᱹᱵᱤᱱ ᱱᱩᱠᱩ ᱨᱤᱱ ᱡᱟᱦᱟᱸ ᱛᱤᱱᱟᱹᱜ ᱜᱮ ᱯᱮᱲᱟ ᱦᱚᱲ ᱢᱮᱱᱟᱜ ᱠᱚᱣᱟ, ᱯᱮᱲᱟ ᱯᱟᱹᱲᱦᱟᱹ ᱛᱟᱠᱚ, ᱱᱚᱰᱮ ᱟᱹᱵᱤᱱ ᱵᱤᱱ ᱥᱮᱱ ᱦᱤᱡᱩᱜᱼᱟ, ᱟᱹᱵᱤᱱ ᱥᱟᱶᱛᱮ ᱵᱤᱱ ᱤᱫᱤ ᱟᱹᱜᱩ ᱠᱚᱣᱟ, ᱱᱚᱝᱠᱟ ᱦᱚᱸ ᱵᱷᱤᱰᱤᱭᱳ ᱨᱮ ᱧᱮᱞ ᱦᱩᱭ ᱠᱟᱱᱟ ᱟᱨ ᱟᱸᱡᱚᱢ ᱦᱚᱸ ᱦᱩᱭ ᱠᱟᱱᱟ᱾ ᱛᱚ ᱱᱚᱣᱟ ᱛᱤᱱᱟᱹᱜ ᱮᱲᱮ ᱛᱤᱱᱟᱹᱜ ᱥᱟᱹᱨᱤ ᱠᱟᱱᱟ ᱱᱚᱣᱟ? ᱱᱚᱣᱟ ᱫᱚ ᱡᱮᱛᱮ ᱮᱲᱮ ᱠᱟᱛᱷᱟ ᱠᱟᱱᱟ᱾ ᱟᱹᱞᱤᱧ ᱢᱟᱱᱮ ᱪᱮᱫ, ᱪᱟᱞᱟᱣ ᱫᱚᱞᱤᱧ ᱪᱟᱞᱟᱣ ᱟᱠᱟᱱᱟ, ᱢᱮᱱᱫᱚ ᱟᱹᱠᱤᱱ ᱜᱮᱠᱤᱱ ᱵᱷᱮᱡᱟ ᱟᱠᱟᱫ ᱞᱤᱧᱟ᱾ ᱡᱟᱦᱟᱸ ᱞᱮᱠᱟ ᱱᱩᱭ ᱟᱡ ᱜᱮ ᱢᱮᱱᱟᱭ, ᱯᱟᱨᱵᱚᱛᱤ ᱢᱩᱨᱢᱩ ᱜᱮ, ᱯᱮᱲᱟ ᱚᱲᱟᱜ ᱵᱚ ᱪᱟᱞᱟᱜᱼᱟ, ᱡᱟᱦᱟᱱᱟᱜ ᱱᱮᱣᱛᱟ ᱵᱟᱨᱛᱮ ᱠᱚ ᱦᱩᱭᱩᱜᱼᱟ, ᱥᱟᱶᱛᱮ ᱤᱧ ᱫᱟᱫᱟ ᱦᱚᱸᱭ ᱪᱟᱞᱟᱜᱼᱟ, ᱵᱟᱠᱷᱟᱱ ᱢᱤᱫ ᱫᱷᱟᱣ ᱛᱮᱜᱮᱞᱮ ᱪᱟᱞᱟᱜᱼᱟ᱾ ᱞᱮᱠᱤᱱ ᱟᱞᱮ ᱡᱟᱵ ᱜᱮᱞᱮ ᱪᱟᱞᱟᱜᱼᱟ, ᱡᱮᱛᱮ ᱜᱤᱫᱽᱨᱟᱹ ᱯᱤᱫᱽᱨᱟᱹ ᱥᱟᱶ, ᱱᱩᱠᱤᱱ ᱡᱟᱦᱟᱸ ᱱᱚᱰᱮ ᱢᱮᱱᱟᱜ ᱠᱤᱱᱟ ᱢᱟᱨᱟᱝ ᱠᱚᱲᱟ ᱠᱚ ᱟᱨ ᱦᱩᱰᱤᱧ ᱟᱨ ᱠᱩᱲᱤ ᱜᱤᱫᱽᱨᱟᱹ ᱢᱮᱱᱟᱜ, ᱩᱱᱠᱩ ᱥᱟᱶ ᱜᱮᱞᱮ ᱪᱟᱞᱟᱜᱼᱟ᱾ ᱪᱟᱞᱟᱜ ᱟᱞᱮ ᱟᱨ ᱢᱤᱫ ᱫᱷᱟᱣ ᱛᱮᱜᱮᱞᱮ ᱨᱩᱣᱟᱹᱲ ᱦᱤᱡᱩᱜᱼᱟ᱾ ᱟᱨ ᱧᱩᱛ ᱧᱤᱫᱟᱹ ᱠᱚᱫᱚ ᱵᱟᱥᱟ ᱠᱚᱫᱚ ᱵᱟᱞᱮ ᱵᱟᱥᱟ ᱟᱠᱟᱱᱟ᱾ ᱟᱨ ᱱᱚᱣᱟ ᱠᱟᱛᱷᱟ ᱡᱟᱦᱟᱸᱭ ᱟᱡ ᱮ ᱨᱚᱲ ᱟᱠᱟᱫ, ᱱᱚᱣᱟ ᱫᱚ ᱮᱠᱷᱮᱱ ᱡᱮᱛᱮ ᱮᱲᱮ ᱠᱟᱛᱷᱟᱭ ᱢᱮᱱ ᱟᱠᱟᱫᱼᱟ᱾ ᱱᱚᱣᱟ ᱠᱟᱛᱷᱟ ᱫᱚ ᱱᱩᱠᱤᱱ ᱜᱤᱫᱽᱨᱟᱹ ᱦᱚᱸᱠᱤᱱ ᱵᱟᱲᱟᱭ ᱜᱮᱭᱟ, ᱱᱩᱠᱤᱱ ᱦᱚᱸᱠᱤᱱ ᱱᱚᱣᱟ ᱨᱮᱱᱟᱜ ᱫᱚ ᱠᱤᱱ ᱚᱠᱟ ᱥᱟᱹᱨᱤ ᱚᱠᱟ ᱮᱲᱮ, ᱚᱱᱟ ᱠᱟᱛᱷᱟ ᱠᱤᱱ ᱞᱟᱹᱭ ᱫᱟᱲᱮᱭᱟᱜᱼᱟ ᱱᱩᱠᱤᱱ ᱜᱤᱫᱽᱨᱟᱹ᱾ ᱮᱱᱠᱷᱟᱱ ᱱᱤᱛ ᱦᱚᱸ ᱱᱚᱝᱠᱟ ᱵᱤᱱ ᱵᱟᱲᱟᱭ ᱧᱟᱢ ᱠᱮᱜᱼᱟ, ᱮᱱᱠᱷᱟᱱ ᱱᱤᱛ ᱫᱚ ᱦᱟᱸᱜ ᱟᱹᱛᱩ ᱦᱚᱲ ᱠᱚ ᱵᱟᱲᱟᱭ ᱦᱚᱪᱚ ᱠᱮᱫ ᱵᱤᱱᱟ ᱥᱮ ᱥᱳᱥᱟᱞ ᱢᱤᱰᱤᱭᱟ ᱛᱟᱞᱟ ᱛᱮᱜᱮ ᱵᱤᱱ ᱟᱸᱡᱚᱢ ᱧᱟᱢ ᱠᱟᱛᱮ ᱟᱹᱵᱤᱱ ᱱᱚᱰᱮ ᱦᱟᱸᱜ ᱵᱤᱱ ᱥᱚᱦᱚᱨ ᱥᱮᱴᱮᱨᱮᱱᱟ ᱱᱚᱰᱮ ᱡᱚᱱᱰᱨᱟ ᱜᱷᱩᱴᱩ ᱱᱤᱛ ᱫᱚ ᱦᱟᱸᱜ? ᱵᱟᱝ, ᱱᱚᱣᱟ ᱫᱚ ᱦᱟᱸᱜ ᱥᱳᱥᱟᱞ ᱢᱤᱰᱤᱭᱟ ᱨᱮ ᱧᱮᱞ ᱠᱟᱛᱮ ᱜᱮ ᱱᱟᱦᱟᱜ ᱟᱹᱞᱤᱧ ᱞᱤᱧ ᱱᱚᱰᱮ ᱞᱤᱧ ᱥᱚᱦᱚᱨ ᱥᱮᱴᱮᱨ ᱟᱠᱟᱱᱟ᱾ ᱟᱨ ᱱᱚᱣᱟ ᱫᱚ ᱢᱟᱦᱫᱮᱨ ᱦᱤᱞᱳᱜ ᱨᱮᱜᱮ ᱞᱤᱧ ᱧᱮᱞ ᱟᱠᱟᱫᱼᱟ, ᱢᱮᱱᱫᱚ ᱦᱚᱞᱟ ᱞᱤᱧ ᱥᱮᱴᱮᱨ ᱟᱠᱟᱱᱟ᱾ ᱦᱚᱞᱟ ᱦᱚᱸ ᱢᱟᱱᱮ ᱥᱮᱛᱟᱜ 7:30 ᱵᱟᱡᱮ ᱜᱟᱱ ᱱᱚᱰᱮ ᱛᱤᱛᱤᱨᱵᱤᱞᱟ ᱠᱷᱚᱱ ᱞᱤᱧ ᱜᱷᱟᱹᱥᱟᱹᱰᱤ ᱛᱮᱞᱤᱧ ᱥᱮᱴᱮᱨ ᱟᱠᱟᱱᱟ᱾ ᱦᱚᱞᱟ ᱦᱚᱸ ᱢᱤᱫᱴᱤᱡ ᱥᱴᱮᱴᱢᱮᱱᱴ ᱫᱚᱞᱤᱧ ᱮᱢ ᱟᱠᱟᱫᱼᱟ ᱟᱹᱭᱩᱵ ᱛᱮ᱾ ᱢᱟᱱᱮ ᱤᱱᱟᱹᱜ ᱨᱟᱹᱜᱤ ᱵᱩᱡᱷᱟᱹᱣ ᱮᱱᱟ ᱡᱮ ᱟᱹᱞᱤᱧ ᱢᱟᱱᱮ ᱱᱚᱣᱟ ᱡᱤᱱᱤᱥ ᱨᱮ ᱪᱤᱠᱟᱹ ᱟᱹᱞᱤᱧ ᱠᱚ ᱥᱟᱞᱟ ᱠᱮᱫ ᱞᱤᱧᱟ᱾ ᱪᱤᱠᱟᱹᱛᱮ ᱟᱹᱞᱤᱧ ᱢᱟ ᱱᱚᱣᱟ ᱡᱤᱱᱤᱥ ᱨᱮ ᱛᱟᱦᱮᱸ ᱜᱮ ᱵᱟᱹᱞᱤᱧ ᱛᱟᱦᱮᱸ ᱠᱟᱱᱟ᱾ ᱡᱚᱠᱷᱚᱱ ᱟᱹᱞᱤᱧ ᱱᱚᱰᱮ ᱞᱤᱧ ᱛᱟᱦᱮᱸ ᱠᱟᱱᱟ, ᱩᱱ ᱥᱚᱢᱚᱭ ᱢᱟ ᱱᱚᱣᱟ ᱡᱤᱱᱤᱥ ᱠᱚᱢᱟ ᱵᱟᱭ ᱦᱩᱭ ᱞᱮᱱᱟ᱾ 10 ᱵᱚᱨᱥᱚ ᱛᱟᱦᱮᱸ ᱠᱟᱱᱟᱞᱤᱧ, ᱢᱟᱱᱮ ᱱᱤᱝᱠᱟᱹᱱ ᱢᱟ ᱵᱟᱭ ᱦᱩᱭ ᱟᱠᱟᱱᱟ᱾ ᱤᱱᱟᱹ ᱯᱚᱨᱮᱛᱮ ᱡᱟᱦᱟᱸ ᱜᱷᱚᱴᱚᱱᱟᱭᱮᱱᱟ, ᱚᱸᱰᱮ ᱟᱹᱞᱤᱧ ᱪᱮᱫᱟᱜ ᱠᱚ ᱥᱟᱞᱟᱜ ᱞᱤᱧᱟ? ᱡᱟᱦᱟᱸ ᱡᱮ ᱢᱤᱨᱡᱟ ᱢᱩᱨᱢᱩ ᱜᱮ ᱠᱷᱩᱫᱮ ᱢᱮᱱ ᱟᱠᱟᱫᱼᱟ ᱡᱮ ᱟᱡ ᱠᱚ ᱨᱮᱛᱟ ᱜᱚᱡᱮ ᱠᱟᱱᱟ, ᱩᱱᱤ ᱦᱚᱸ ᱟᱡ ᱜᱮ ᱟᱹᱞᱤᱧ ᱢᱟ ᱞᱟᱹᱭ ᱟᱠᱟᱫ ᱞᱤᱧᱟ ᱡᱮ ᱥᱤᱸᱫᱩᱣᱟ ᱦᱮᱢᱵᱨᱚᱢ ᱟᱹᱞᱤᱧᱮ ᱨᱮᱛᱟ ᱜᱚᱡᱮᱫ ᱞᱤᱧᱟ ᱛᱟᱦᱮᱸᱫ᱾ ᱚᱱᱟ ᱧᱮᱧᱮᱞ ᱦᱚᱸᱞᱤᱧ ᱦᱮᱡᱼᱟ ᱵᱟᱨᱥᱤᱧ ᱯᱮ ᱫᱤᱱ ᱯᱚᱨᱮᱛᱮ, ᱟᱹᱞᱤᱧ ᱢᱤᱥᱨᱟ ᱦᱚᱸᱭ ᱦᱮᱡᱼᱟ᱾ ᱛᱚ ᱱᱚᱜᱼᱚᱭ ᱡᱮ ᱟᱹᱵᱤᱱ ᱡᱟᱦᱟᱸ ᱞᱮᱠᱟ ᱵᱤᱱ ᱞᱟᱹᱭᱫᱟ ᱦᱚᱞᱟ ᱞᱤᱧ ᱦᱮᱡ ᱟᱠᱟᱱᱟ, ᱛᱚ ᱱᱤᱛ ᱡᱟᱦᱟᱸ ᱟᱹᱵᱤᱱ ᱱᱚᱰᱮ ᱢᱟ ᱵᱟᱝ ᱦᱟᱸᱜ ᱤᱫᱤ ᱟᱹᱜᱩ ᱢᱟᱵᱤᱱ ᱵᱚᱱᱫᱚ ᱠᱟᱫᱟ ᱵᱤᱱ, ᱮᱱᱠᱷᱟᱱ ᱱᱤᱛ ᱫᱚ ᱦᱟᱸᱜ ᱚᱠᱚᱭ ᱚᱲᱟᱜ ᱨᱮ ᱦᱟᱸᱜ ᱱᱚᱝᱠᱟ ᱢᱮᱱᱟᱜ ᱵᱤᱱᱟ ᱡᱟᱦᱟᱸ ᱞᱮᱠᱟ, ᱥᱮ ᱚᱱᱠᱟ ᱵᱤᱱ ᱥᱮᱱ ᱨᱩᱣᱟᱹᱲ ᱞᱮᱱᱟ ᱵᱤᱱ ᱦᱚᱞᱟ ᱦᱮᱡ ᱠᱟᱛᱮ ᱯᱷᱤᱨ ᱱᱚᱰᱮ, ᱥᱮ ᱵᱤᱱ ᱛᱟᱦᱮᱸ ᱞᱮᱱᱟ ᱱᱚᱝᱠᱟ ᱦᱟᱸᱜ ᱱᱚᱰᱮ? ᱵᱟᱝ ᱜᱮ, ᱚᱲᱟᱜ ᱛᱟᱹᱞᱤᱧ ᱢᱮᱱᱟᱜ ᱫᱚ ᱜᱷᱟᱹᱥᱟᱹᱰᱤ ᱨᱮ, ᱮᱱᱠᱷᱟᱱ ᱚᱱᱮ ᱟᱹᱞᱤᱧ ᱫᱚ ᱦᱟᱸᱰᱮ ᱠᱟᱹᱢᱤ ᱜᱮᱞᱤᱧ ᱠᱟᱹᱢᱤᱭᱟ ᱤᱭᱟᱹ ᱨᱮᱫᱚ, ᱛᱤᱛᱤᱨᱵᱤᱞᱟ ᱨᱮᱫᱚ᱾ ᱵᱟᱝ, ᱱᱚᱜᱼᱚᱭ ᱡᱟᱦᱟᱸ ᱦᱚᱞᱟ ᱠᱷᱚᱱᱟᱜ ᱱᱚᱰᱮ ᱢᱮᱱᱟᱜ ᱵᱤᱱᱟ, ᱮᱱᱠᱷᱟᱱ ᱱᱚᱰᱮ ᱫᱚ ᱦᱟᱸᱜ ᱱᱤᱛᱚᱜ ᱫᱚ ᱚᱠᱚᱭ ᱚᱲᱟᱜ ᱨᱮ ᱦᱮᱱᱟᱜ ᱵᱤᱱᱟ ᱦᱟᱸᱜ? ᱟᱹᱞᱤᱧ ᱫᱚ ᱛᱮᱦᱮᱧ ᱫᱚ ᱦᱟᱸᱰᱮ ᱤᱭᱟᱹ ᱚᱲᱟᱜ ᱨᱮᱜᱮ, ᱢᱟᱢᱚ ᱚᱲᱟᱜ ᱨᱮᱜᱮ ᱢᱮᱱᱟᱜ ᱞᱤᱧᱟ, ᱜᱷᱟᱹᱥᱟᱹᱰᱤ, ᱢᱟᱱᱮ ᱟᱹᱞᱤᱧᱟᱜ ᱚᱲᱟᱜ, ᱱᱤᱡᱮᱨ ᱚᱲᱟᱜ ᱫᱩᱣᱟᱹᱨ ᱛᱟᱹᱞᱤᱧ ᱢᱮᱱᱟᱜᱼᱟ, ᱤᱧ ᱵᱟᱵᱟᱭ ᱛᱮᱭᱟᱨ ᱟᱠᱟᱫ ᱞᱮᱭᱟ᱾ ᱚᱸᱰᱮ ᱜᱮᱞᱤᱧ ᱢᱟᱲᱟᱝ ᱠᱷᱚᱱ ᱜᱮᱞᱤᱧ ᱛᱟᱦᱮᱸ ᱠᱟᱱᱟ, ᱚᱸᱰᱮ ᱠᱷᱚᱱ ᱜᱮᱞᱤᱧ ᱦᱮᱡ ᱟᱠᱟᱱᱟᱞᱤᱧ᱾ ᱦᱚᱞᱟ ᱦᱟᱸᱰᱮ ᱞᱤᱧ ᱮᱢ ᱞᱟᱜᱼᱟ ᱥᱴᱮᱴᱢᱮᱱᱴ, ᱟᱨ ᱛᱮᱦᱮᱧ ᱱᱚᱰᱮ ᱱᱟᱦᱟᱜ ᱡᱚᱱᱰᱨᱟ ᱜᱚᱲᱟ ᱜᱚᱨᱟᱢ ᱨᱮᱞᱤᱧ, ᱛᱮᱦᱮᱧ ᱞᱤᱧ ᱢᱟᱱᱮ ᱟᱸᱡᱚᱢ ᱧᱟᱢ ᱠᱮᱜᱼᱟ ᱡᱮ ᱛᱮᱦᱮᱧ ᱱᱟᱦᱟᱜ ᱱᱚᱰᱮ ᱢᱟᱹᱡᱷᱤ ᱢᱚᱬᱮ ᱦᱚᱲ ᱠᱚ ᱫᱩᱲᱩᱵ ᱠᱟᱱᱟ, ᱮᱱᱠᱷᱟᱱ ᱚᱱᱟᱛᱮ ᱱᱟᱦᱟᱜ ᱟᱹᱞᱤᱧ ᱱᱚᱰᱮ ᱞᱤᱧ ᱥᱚᱦᱚᱨ ᱥᱮᱴᱮᱨ ᱟᱠᱟᱱᱟ᱾ ᱟᱹᱰᱤ ᱱᱟᱯᱟᱭ᱾ ᱟᱪᱪᱷᱟ, ᱱᱚᱣᱟ ᱫᱚ ᱦᱟᱸᱜ ᱛᱤᱱᱟᱹᱜ ᱥᱟᱺᱜᱤᱧᱟ? ᱱᱚᱣᱟ ᱡᱟᱦᱟᱸ ᱵᱤᱱ ᱞᱟᱹᱭᱮᱫᱼᱟ ᱜᱷᱟᱥᱤᱭᱟᱰᱤ ᱟᱨ ᱱᱚᱣᱟ ᱡᱚᱱᱰᱨᱟ ᱜᱚᱲᱟ ᱛᱤᱱᱟᱹᱜ ᱥᱟᱺᱜᱤᱧ ᱥᱩᱨ ᱥᱩᱯᱩᱨᱟ? ᱱᱚᱣᱟ ᱫᱚ ᱡᱟᱹᱥᱛᱤ ᱫᱚ ᱵᱟᱭ ᱥᱟᱺᱜᱤᱧᱟ, ᱚᱱᱟ ᱨᱮᱞ ᱯᱟᱹᱴᱨᱤ ᱜᱮ ᱥᱤᱢᱟᱹ ᱟᱠᱟᱫᱼᱟ ᱠᱚ᱾ ᱱᱚᱣᱟ ᱡᱟᱦᱟᱸ ᱡᱚᱱᱰᱨᱟ ᱜᱚᱲᱟ ᱚᱱᱟ ᱚᱰᱚᱠ ᱜᱚᱫᱚᱜ ᱨᱳᱰ, ᱤᱱᱟᱹ ᱯᱟᱥᱴᱟ ᱨᱮᱜᱮ ᱜᱷᱟᱥᱤᱭᱟᱰᱤ ᱫᱚ ᱢᱮᱱᱟᱜᱼᱟ᱾ ᱦᱮᱸ, ᱱᱤᱛ ᱵᱚᱱ ᱟᱸᱡᱚᱢ ᱠᱮᱜᱼᱟ, ᱞᱟᱹᱭ ᱠᱮᱜᱼᱟ ᱠᱤᱱ ᱟᱹᱠᱤᱱᱟᱜ ᱢᱚᱪᱟᱛᱮ, ᱟᱨ ᱱᱩᱠᱤᱱ ᱥᱟᱶ ᱨᱮᱜᱮ ᱢᱮᱱᱟᱜ ᱠᱤᱱᱟ ᱱᱩᱠᱤᱱ, ᱱᱩᱠᱤᱱᱟᱜ ᱥᱴᱮᱴᱢᱮᱱᱴ ᱡᱟᱦᱟᱸ ᱞᱮᱠᱟ, ᱟᱨ ᱡᱟᱦᱟᱸ ᱞᱮᱠᱟ ᱱᱩᱠᱩᱣᱟᱜ ᱥᱟᱹᱜᱟᱹᱭ ᱛᱟᱦᱮᱸ ᱠᱟᱱᱟ, ᱱᱚᱣᱟ ᱥᱟᱹᱜᱟᱹᱭ ᱛᱟᱞᱟ ᱛᱮᱵᱚᱱ ᱟᱸᱡᱚᱢ ᱠᱮᱜᱼᱟ ᱵᱚᱱ᱾ ᱟᱨ ᱱᱩᱠᱤᱱ ᱫᱚ ᱦᱟᱸᱜ ᱞᱚᱠᱷᱚᱱ ᱠᱤᱥᱠᱩ ᱠᱟᱱᱟ ᱠᱤᱱ, ᱟᱨ ᱱᱩᱠᱩ ᱫᱚ ᱦᱟᱸᱜ ᱢᱩᱨᱢᱩ ᱠᱟᱱᱟ ᱠᱚ᱾ ᱢᱮᱱᱠᱷᱟᱱ ᱱᱩᱠᱤᱱᱟᱜ ᱡᱟᱦᱟᱸ ᱞᱮᱠᱟ ᱟᱵᱚ ᱠᱷᱚᱵᱽᱨᱟ ᱠᱷᱚᱵᱚᱨ ᱛᱟᱞᱟ ᱛᱮᱵᱚᱱ ᱵᱟᱰᱟᱭ ᱧᱟᱢᱮᱜᱼᱟ ᱵᱚᱱ, ᱱᱩᱠᱤᱱᱟᱜ ᱫᱚ ᱦᱟᱸᱜ ᱱᱚᱝᱠᱟ ᱦᱟᱸᱜ ᱨᱤᱥᱟᱹ ᱛᱟᱦᱮᱸ ᱠᱟᱱᱟ᱾ ᱮᱱᱠᱷᱟᱱ ᱟᱨᱦᱚᱸ ᱵᱚᱱ ᱠᱩᱞᱤ ᱠᱚᱣᱟ ᱵᱚᱱ ᱦᱟᱸᱜ, ᱱᱩᱠᱤᱱᱟᱜ ᱛᱟᱞᱟᱛᱮ ᱪᱮᱫ ᱛᱟᱦᱮᱸ ᱠᱟᱱᱟ ᱚᱱᱠᱟᱱᱟᱜ ᱢᱮᱱᱮᱫ, ᱡᱟᱦᱟᱱᱟᱜ ᱥᱟᱹᱨᱤ ᱠᱟᱛᱷᱟ ᱪᱮᱫ ᱠᱟᱱᱟ ᱱᱚᱣᱟ᱾